ᱯᱩᱨᱟᱹ ᱨᱟᱹᱥᱠᱟᱹ ᱠᱚ ᱵᱩᱡᱷᱟᱹᱣᱮᱫᱼᱟ ᱛᱟᱵᱚᱱ ᱤᱨ ᱵᱟᱲᱟ᱾ ᱚᱠᱟ ᱦᱤᱞᱳᱜ ᱚᱠᱟ ᱞᱮᱠᱟᱢ ᱧᱮᱞᱚᱜ ᱠᱟᱱᱟ? ᱚᱠᱟ ᱞᱮᱠᱟᱧ ᱧᱮᱞᱚᱜ ᱠᱟᱱᱟ? ᱯᱩᱸᱰ ᱜᱮ᱾ ᱥᱟᱱᱟᱢ ᱠᱚ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱞᱤᱧ ᱱᱟᱯᱟᱭ ᱨᱮᱯᱮ ᱛᱟᱦᱮᱱᱟ᱾ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱮᱦᱮᱧ ᱫᱚ ᱯᱩᱨᱟᱹ ᱥᱮᱛᱟᱜ ᱠᱷᱚᱱ ᱮᱦᱚᱵ ᱦᱩᱭᱩᱜ ᱠᱟᱱᱟ᱾ ᱵᱟᱹᱵᱩ ᱟᱡ ᱟᱭᱳ ᱛᱟᱵᱚᱱ ᱡᱚᱡᱚᱜ ᱠᱟᱱᱟᱭ᱾ ᱟᱨ ᱟᱞᱮ ᱫᱚ ᱱᱟᱜ ᱞᱮ ᱚᱰᱚᱠ ᱠᱟᱱᱟ ᱵᱩᱨᱩ ᱯᱟᱨᱚᱢ ᱜᱮ᱾ ᱦᱚᱞᱟ ᱡᱟᱦᱟᱸ ᱥᱟᱢᱟᱱ ᱠᱚ ᱵᱷᱟᱹᱨᱤ ᱠᱟᱱᱟ ᱚᱱᱟ ᱜᱮ ᱤᱫᱤᱭᱟᱛᱮ ᱱᱟᱜ ᱥᱟᱣᱩᱱᱰ ᱠᱚ, ᱴᱮᱱᱴ ᱠᱚ᱾ ᱱᱤᱛᱚᱜ ᱫᱚ ᱥᱩᱠᱨᱤ ᱧᱤᱫᱟᱹ ᱠᱤᱱ ᱯᱩᱪᱩᱡ ᱟᱠᱟᱱᱟ, ᱩᱱᱠᱤᱱ ᱱᱟᱜ ᱫᱟᱠᱟ ᱮᱢᱟ ᱠᱟᱛᱮᱫ ᱟᱨᱦᱚᱸ ᱥᱟᱢᱵᱟᱣ ᱠᱚ ᱠᱤᱱᱟ᱾ ᱞᱟᱜᱮ ᱞᱟᱜᱮ ᱡᱚᱜ ᱦᱩᱭ ᱢᱮ ᱦᱳᱭ᱾ ᱟᱨ ᱵᱟᱹᱵᱩ ᱱᱟᱜ ᱵᱮᱨᱮᱫᱼᱟ, ᱵᱟᱠᱷᱟᱱ ᱵᱟᱭ ᱛᱷᱤᱨᱚᱜᱼᱟ ᱦᱳᱭ᱾ ᱦᱮᱸ᱾ ᱟᱨ ᱚᱰᱚᱠ ᱩᱛᱟᱹᱨ ᱮᱱᱟᱞᱮ ᱛᱟᱵᱚ᱾ ᱱᱚᱜᱼᱚᱭ ᱱᱟᱜ ᱜᱟᱹᱰᱤ ᱞᱳᱰ ᱴᱷᱤᱠ ᱟᱠᱟᱱᱟ ᱯᱩᱨᱟᱹ᱾ ᱟᱨ ᱱᱟᱛᱮ ᱨᱤᱱᱤᱡ ᱠᱚᱲᱟ ᱩᱱᱤ ᱤᱫᱤ ᱞᱮ ᱵᱚᱞᱚ ᱞᱮᱱ ᱡᱚᱦᱚᱜ ᱞᱮ ᱤᱫᱤ ᱞᱮᱫᱼᱟ ᱥᱟᱢᱟᱱ ᱠᱚ, ᱚᱱᱟ ᱜᱮ ᱜᱚᱜ ᱛᱚᱨᱟᱭᱮᱫᱼᱟ᱾ ᱟᱨ ᱢᱤᱫᱴᱟᱝ ᱛᱟᱞᱮ ᱟᱹᱣᱨᱤ ᱥᱮᱴᱮᱨᱚᱜᱼᱟ, ᱡᱟᱹᱯᱤᱫ ᱦᱤᱲᱤᱧ ᱠᱮᱫᱼᱟ ᱡᱮ ᱪᱮᱫ ᱞᱮᱠᱟ᱾ ᱱᱚᱝᱠᱟ ᱵᱷᱟᱹᱨᱤ ᱠᱟᱱᱟ ᱛᱟᱵᱚᱱ, ᱯᱩᱨᱟᱹ ᱢᱤᱫ ᱫᱷᱟᱣ ᱨᱮᱜᱮ ᱤᱫᱤ ᱪᱟᱵᱟ ᱦᱩᱭᱩᱜ ᱠᱟᱱᱟ᱾ ᱡᱮ ᱪᱮᱸ ᱪᱚᱝ ᱜᱟᱹᱰᱤ ᱠᱚ ᱨᱟᱜ ᱜᱮ ᱥᱟᱱᱟᱭᱮ ᱠᱟᱱᱟ, ᱟᱫᱚ ᱵᱟᱭ ᱨᱟᱜ ᱫᱟᱲᱮᱭᱟᱜ ᱠᱟᱱᱟ, ᱡᱤᱵᱚᱱ ᱛᱟᱭ ᱵᱟᱹᱱᱩᱜᱼᱟ᱾ ᱪᱮᱛᱟᱱ ᱠᱚᱨᱮ ᱪᱮᱭᱟᱨ ᱞᱮ ᱵᱷᱟᱹᱨᱤ ᱠᱟᱜᱼᱟ, ᱞᱟᱛᱟᱨ ᱨᱮ ᱥᱟᱣᱩᱱᱰ ᱠᱚ, ᱛᱟᱨᱯᱚᱨᱮ ᱰᱟᱭᱱᱤᱝ ᱠᱚ ᱛᱟᱵᱚᱱ ᱱᱚᱜᱼᱚᱭ, ᱟᱨ ᱚᱱᱟ ᱯᱟᱥᱴᱟ ᱨᱮ ᱪᱮᱭᱟᱨ᱾ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱡᱟᱭᱜᱟ ᱨᱮᱱᱟᱜ ᱦᱤᱡᱩᱜ ᱠᱟᱛᱷᱟ ᱛᱟᱵᱚᱱ, ᱱᱚᱰᱮ ᱞᱮ ᱥᱮᱴᱮᱨ ᱮᱱᱟ᱾ ᱱᱚᱜᱼᱚᱭ ᱟᱱᱞᱳᱰ ᱪᱟᱹᱞᱩ ᱟᱠᱟᱱᱟ᱾ ᱢᱟᱫ ᱠᱚᱫᱚ ᱞᱮ ᱟᱱᱞᱳᱰ ᱦᱩᱭ ᱠᱟᱜᱼᱟ, ᱠᱷᱟᱹᱞᱤ ᱪᱮᱭᱟᱨ ᱥᱟᱣᱩᱱᱰ ᱟᱬᱜᱚ ᱞᱮᱠᱷᱟᱱ ᱦᱩᱭᱮᱱᱟ, ᱟᱫᱚ ᱢᱟᱫ ᱵᱤᱫ ᱪᱟᱹᱞᱩᱜᱼᱟ᱾ ᱟᱨ ᱱᱚᱛᱮ ᱢᱟᱫ ᱛᱟᱵᱚᱱ, ᱟᱨ ᱦᱟᱱᱛᱮ ᱨᱮ ᱫᱚ ᱟᱬᱜᱚᱭᱮᱫᱼᱟ ᱠᱤᱱ᱾ ᱟᱨ ᱱᱚᱜᱼᱚᱭ ᱱᱚᱝᱠᱟᱱᱟᱜ ᱛᱟᱵᱚᱱ ᱯᱩᱨᱟᱹ ᱵᱩᱨᱩ ᱵᱷᱤᱛᱤᱨ ᱨᱮᱞᱮ ᱴᱮᱸᱰᱮᱜᱼᱟ᱾ ᱚᱱᱟᱛᱮ ᱟᱬᱜᱟᱛ ᱨᱮ ᱦᱮᱡ ᱦᱚᱸ ᱠᱟᱹᱡ ᱵᱚᱛᱚᱨ ᱫᱷᱟᱨᱟ ᱦᱤᱡᱩᱜ ᱠᱟᱱᱟ᱾ ᱱᱚᱛᱮ ᱵᱩᱨᱩ ᱫᱤᱥᱚᱢ ᱛᱟᱵᱚᱱ ᱦᱟᱹᱛᱤ ᱠᱚ ᱱᱤᱛᱚᱜ ᱢᱟ ᱦᱩᱲᱩ ᱠᱚ ᱵᱤᱞᱤᱜ ᱠᱟᱱᱟ, ᱚᱱᱟᱛᱮ ᱱᱟᱜ ᱠᱟᱹᱡ ᱞᱮᱴ ᱧᱚᱜ ᱠᱟᱛᱮᱫ ᱜᱮᱞᱮ ᱦᱮᱡ ᱟᱠᱟᱱᱟ᱾ ᱞᱮᱴ ᱢᱟᱱᱮ ᱛᱟᱵᱚᱱ ᱵᱮᱥᱤ 6:30 7ᱴᱟ ᱵᱟᱡᱟᱜ ᱠᱟᱱᱟ᱾ ᱛᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱢᱟ, ᱚᱠᱟ ᱞᱮᱠᱟ ᱠᱚᱨᱟᱣ ᱦᱩᱭᱩᱜ ᱠᱟᱱᱟ᱾ ᱟᱨ ᱱᱚᱣᱟ ᱠᱚ ᱟᱬᱜᱚ ᱪᱟᱵᱟ ᱠᱟᱛᱮᱫ ᱫᱩᱨᱢᱟᱞ ᱞᱮ ᱵᱤᱫᱟ, 9ᱴᱟ ᱥᱩᱫᱷᱟ ᱠᱚ ᱢᱮᱱ ᱠᱟᱜᱼᱟ ᱠᱚᱢᱯᱞᱤᱴ ᱯᱮ ᱛᱟᱵᱚᱱ ᱱᱟᱜ᱾ ᱪᱮᱫ ᱞᱮᱠᱟ ᱥᱚᱨᱟᱭ ᱵᱟᱹᱵᱩ ᱛᱟᱞᱟᱝ? ᱪᱮᱫ ᱞᱮᱠᱟ ᱨᱮᱭᱟᱲ ᱠᱟᱱᱟ ᱪᱮ ᱨᱟᱵᱟᱝ ᱠᱟᱱᱟ? ᱵᱟᱱᱟᱨ ᱜᱮ᱾ ᱵᱟᱱᱟᱨ ᱜᱮ᱾ ᱞᱚᱞᱚ ᱠᱚ ᱚᱰᱚᱠᱚᱜᱼᱟ ᱱᱟᱜ᱾ ᱯᱮ ᱦᱚᱲ ᱜᱮᱭᱟᱞᱮ ᱛᱟᱵᱚᱱ, ᱟᱨ ᱢᱤᱫᱴᱟᱝ ᱦᱟᱹᱛᱤ ᱦᱚᱨᱦᱚᱭ ᱪᱟᱞᱟᱣ ᱞᱮᱱᱟ ᱪᱮ ᱦᱩᱲᱩ ᱦᱚᱨᱦᱚᱭ ᱪᱟᱞᱟᱣ, ᱵᱟᱭ ᱦᱮᱡ ᱟᱠᱟᱱᱟ᱾ ᱤᱱᱟᱹᱜ ᱦᱚᱲ ᱛᱮᱜᱮ ᱞᱮ ᱪᱷᱩᱴᱟᱹᱣ ᱦᱟᱛᱟᱲᱚᱜᱼᱟ᱾ ᱟᱨ ᱚᱱᱛᱮ ᱨᱮ ᱠᱷᱟᱲᱭᱟ ᱛᱟᱵᱚᱱ ᱯᱩᱨᱟᱹ ᱦᱟᱣ ᱠᱚ ᱠᱚᱴᱟᱭᱮᱫ ᱠᱚᱣᱟ᱾ ᱡᱷᱟᱹᱞ ᱫᱷᱟᱨᱟ ᱠᱷᱚᱱ ᱵᱟᱭ ᱧᱮᱞᱚᱜ ᱠᱟᱱᱟ, ᱫᱮᱠᱷᱟᱣ ᱧᱚᱜ ᱟᱯᱮ ᱠᱟᱱᱟ᱾ ᱟᱨ ᱵᱟᱲᱟᱭ ᱜᱮᱭᱟ ᱯᱮ, ᱦᱟᱣ ᱫᱚ ᱵᱩᱨᱩ ᱫᱤᱥᱚᱢ ᱠᱷᱟᱲᱭᱟ ᱫᱚ ᱛᱟᱵᱚᱱ ᱥᱮᱛᱟᱜ ᱛᱚᱨᱟ ᱦᱟᱣ ᱠᱚᱴᱟ ᱵᱟᱹᱠᱷᱤᱭᱟᱹ ᱟᱨ ᱰᱮᱠᱪᱤ ᱥᱟᱵ ᱟᱛᱮᱫ᱾ ᱛᱟᱵᱚᱱ ᱛᱤᱱᱟᱹᱜ ᱰᱷᱮᱨ ᱦᱟᱹᱠᱩ ᱠᱚᱴᱟ ᱠᱮᱫ ᱠᱚᱣᱟ᱾ କେତେ ଗା ଧରଲ ଗୋ? ନିଜର ପାଇଁ ନା ବିକ୍ରି କରୁଛ? ବିକ୍ରି? କେମିତି ବିକ୍ରି କରୁଛ? ଏଗୋ, ଆମେ ତ ପଇସା ନାଇଁ ଧରନୁ ଯେ। ଏଠି ଏଇଗା କାଟମେ ଆଜ୍। ଭୋଜି ଭାତ ହେବ। ତମନ ᱵᱮᱱᱟᱣ ᱦᱩᱭ ᱠᱮᱫ ᱞᱮ ᱱᱚᱜᱼᱚᱭ ᱱᱚᱝᱠᱟ᱾ ᱵᱷᱤᱛᱤᱨ ᱠᱷᱚᱱ ᱤᱧ ᱫᱮᱠᱷᱟᱣ ᱧᱚᱜ ᱠᱟᱱᱟ᱾ ᱱᱚᱸᱰᱮᱱᱟᱜ ᱦᱚᱞ ᱫᱚ ᱛᱟᱵᱚ ᱱᱚᱜᱼᱚ ᱱᱚᱝᱠᱟᱱᱟᱜ ᱥᱟᱡᱟᱣ ᱦᱩᱭ ᱠᱟᱱᱟ᱾ ᱥᱟᱡᱟᱣ ᱛᱟᱵᱚᱱ᱾ ᱟᱨ ᱥᱚᱭ ᱡᱚᱝ ᱵᱟᱠᱷᱨᱟ ᱪᱮᱭᱟᱨ ᱨᱮᱱᱟᱜ ᱟᱹᱜᱩ ᱠᱟᱱᱟ᱾ ᱚᱠᱟ ᱠᱚᱨᱮ ᱯᱚᱴᱤᱝᱮᱜᱼᱟ ᱠᱚ, ᱚᱱᱛᱮ ᱜᱮᱵᱚᱱ ᱧᱮᱞ ᱞᱮᱠᱚ ᱜᱮ᱾ ᱟᱨ ᱱᱚᱛᱮ ᱨᱮᱠᱚ ᱪᱟᱞᱟᱣ ᱠᱟᱱᱟ ᱛᱟᱵᱚᱱ, ᱛᱤᱱᱟᱹᱜ ᱢᱟᱨᱟᱝ ᱨᱮ ᱛᱤᱱᱟᱹᱜ ᱦᱩᱭᱩᱜ ᱠᱟᱱᱟ ᱱᱟᱜ᱾ ᱚᱱᱟᱛᱮ ᱧᱮᱞᱟ᱾ ᱱᱚᱛᱮᱱᱟᱜ ᱛᱟᱵᱚᱱ ᱠᱚ ᱜᱮᱫᱮᱜᱼᱟ᱾ ᱱᱚᱰᱮ ᱫᱚ ᱱᱚᱰᱮᱱᱟᱜ ᱯᱩᱱ ᱠᱚᱬ ᱛᱮ ᱱᱚᱝᱠᱟ ᱵᱟᱵᱮᱨ ᱴᱟᱱᱟᱣ ᱠᱟᱱᱟ, ᱚᱱᱟ ᱵᱷᱤᱛᱤᱨ ᱨᱮᱠᱚ ᱤᱨᱟ ᱱᱟᱜ ᱛᱟᱵᱚᱱ᱾ ᱟᱨ ᱚᱱᱟ ᱵᱷᱤᱛᱤᱨ ᱨᱮ ᱛᱤᱱᱟᱹᱜ ᱡᱟᱝ ᱱᱟᱜ ᱚᱰᱚᱠᱚᱜ ᱠᱟᱱᱟ, ᱛᱤᱱᱟᱹᱜ ᱦᱟᱢᱟᱞᱚᱜ ᱠᱟᱱᱟ᱾ ᱠᱚ ᱜᱮᱫᱮᱜᱼᱟ, ᱚᱱᱟ ᱥᱟᱨ ᱛᱮᱠᱚ ᱱᱟᱜ ᱜᱮᱫ ᱟᱛᱮᱫ ᱠᱚ ᱞᱟᱹᱭ ᱟᱵᱚᱱ ᱠᱟᱱᱟ᱾ ᱦᱮᱸ, ᱚᱱᱟ ᱯᱤᱴᱟ ᱞᱟᱛᱟᱨ ᱨᱮ, ᱱᱟᱛᱮᱱᱟᱜ, ᱚᱱᱟ ᱯᱨᱚᱛᱷᱚᱢ ᱡᱚᱛᱚ ᱵᱚᱱ ᱧᱮᱞᱟ, ᱚᱱᱟ ᱵᱷᱮᱜᱟᱨ ᱨᱮ ᱛᱟᱦᱮᱱᱟ, ᱛᱟᱨᱯᱚᱨᱮ ᱚᱱᱟ ᱢᱩᱪᱟᱹᱫ ᱨᱮᱱᱟᱜ ᱵᱚᱱ ᱧᱮᱞᱟ᱾ ᱜᱟᱢᱞᱟ ᱟᱹᱜᱩᱭ ᱯᱮ, ᱜᱟᱢᱞᱟ᱾ ମିଲେଟ୍ ମିଶନ ଦିଏ ଚାଷୀ ଭାଇ ପାଇଁ, ମାଣ୍ଡିଆ ଚାଷରେ ନୂଆ ସୁଯୋଗ। ᱟᱨ ᱱᱚᱜᱼᱚᱭ ᱱᱚᱝᱠᱟ ᱛᱟᱵᱚᱱ ᱱᱟᱜ ᱠᱚ ᱤᱨᱮᱜᱼᱟ ᱪᱮᱛᱟᱱ ᱪᱮᱛᱟᱱ ᱜᱮ᱾ ᱱᱚᱣᱟ ᱫᱚ ᱫᱚᱦᱲᱟ ᱡᱟᱹᱯᱩᱫ ᱞᱮᱠᱷᱟᱱ ᱟᱨᱦᱚᱸ ᱚᱢᱚᱱᱚᱜᱼᱟ᱾ ᱱᱚᱣᱟ ᱫᱚ ᱱᱟᱜ ᱯᱮ ᱫᱷᱟᱣ ᱤᱨ ᱟᱠᱟᱱᱟ᱾ ᱯᱩᱨᱟᱹ ᱨᱟᱹᱥᱠᱟᱹ ᱠᱚ ᱵᱩᱡᱷᱟᱹᱣᱮᱫᱼᱟ ᱛᱟᱵᱚᱱ ᱤᱨ ᱵᱟᱲᱟ᱾ ବୁଝିଲୁ କୁନି ବୋଉ, ଆମର ଯୋଉ ଢିପ ଜମି ଅଛି, ସେଥିରେ ଏ ବର୍ଷ ମାଣ୍ଡିଆ ଚାଷ କରିଦେବା। ଢିପ ଜମିରେ ଚାଷ କରିବ ଯେ, ଆଉ ଜଳସେଚନ? ଜଳସେଚନ? ଆଲୋ, ତୁ ଜାଣିନୁ, ମାଣ୍ଡିଆ ଢିପ ଜମିରେ ଆଉ କମ ଜଳସେଚନରେ ବି ଚାଷ ହୁଏ। ᱟᱨ ᱱᱤᱛᱚᱜ ᱫᱚ ᱱᱟᱜ ᱡᱚᱢ ᱵᱟᱲᱟ ᱦᱩᱭᱩᱜ ᱠᱟᱱᱟ ᱨᱚᱦᱚᱲ ᱵᱩᱥᱩᱵ᱾ ᱟᱨ ᱪᱤᱠᱟᱹᱛᱮ ᱥᱮᱛᱟᱜ ᱫᱟᱠᱟ ᱵᱟᱝ ᱡᱚᱢ ᱦᱩᱭ ᱠᱟᱱᱟ, ᱥᱮᱛᱟᱜ ᱞᱮ ᱦᱮᱡ ᱟᱠᱟᱱᱟ᱾ ᱟᱨ ᱮᱠᱮᱱ ᱞᱟᱡ ᱛᱮ ᱛᱟᱦᱮᱸ ᱚᱱᱟ ᱟᱹᱰᱤ ᱠᱚᱥᱴᱚ ᱵᱩᱡᱷᱟᱹᱜ ᱠᱟᱱᱟ᱾ ᱟᱨ ᱦᱟᱱᱮ ᱦᱟᱱᱛᱮ ᱛᱟᱦᱮᱸ ᱮᱱᱟ, ᱢᱮᱱᱠᱷᱟᱱ ᱚᱱᱟ ᱢᱟ ᱱᱟᱜ ᱞᱮᱴᱚᱜ ᱜᱮᱭᱟ᱾ ᱤᱱᱟᱹᱜ ᱛᱮ ᱱᱚᱣᱟ ᱱᱟᱥᱛᱟ ᱵᱟᱲᱟ ᱦᱩᱭᱩᱜᱼᱟ᱾ ᱱᱚᱛᱮ ᱨᱮ ᱛᱟᱵᱚᱱ ᱱᱟᱜ ᱢᱤᱫᱴᱟᱝ ᱨᱚᱛᱷᱚ ᱠᱚ ᱩᱫᱽᱜᱷᱟᱴᱚᱱᱮᱜᱼᱟ, ᱡᱟᱦᱟᱸ ᱜᱚᱴᱟ ᱟᱵᱚ ᱵᱤᱡᱮᱛᱟᱲᱟ ᱵᱞᱚᱠ ᱜᱚᱴᱟ ᱱᱟᱜ ᱫᱟᱬᱟᱱᱟ᱾ ଦ୍ୱିତୀୟ ବର୍ଷ 5000 ଟଙ୍କା, ତୃତୀୟ ବର୍ଷ 3000 ଟଙ୍କା ଏବଂ ଚତୁର୍ଥ ଓ ପଞ୍ଚମ ବର୍ଷ 2000 ଟଙ୍କା ଲେଖାଏଁ ପ୍ରୋତ୍ସାହନ ରାଶିର ᱡᱟᱦᱟᱸ ᱛᱟᱦᱮᱸ ᱞᱮᱱᱟ ᱯᱨᱳᱜᱨᱟᱢ ᱛᱟᱵᱚᱱ, ᱚᱱᱟ ᱨᱮᱱᱟᱜ ᱪᱟᱵᱟᱭᱮᱱᱟ᱾ ᱱᱤᱛᱚᱜ ᱫᱚ ᱩᱱᱠᱩ ᱜᱨᱩᱯ ᱠᱚ, ᱜᱨᱩᱯ ᱵᱟᱞᱟ ᱵᱟᱠᱷᱨᱟ ᱠᱚ ᱡᱚᱢᱟᱜ ᱠᱚ ᱵᱮᱵᱚᱥᱛᱷᱟ ᱟᱠᱟᱱᱟ, ᱚᱱᱟᱜᱮ ᱡᱚᱢ ᱵᱟᱲᱟ ᱠᱟᱛᱮᱫ ᱱᱤᱛᱚᱜ ᱫᱚ ᱱᱟᱜ ᱚᱪᱚᱜ ᱦᱩᱭᱩᱜᱼᱟ ᱛᱟᱵᱚᱱ ᱟᱨ ᱩᱴᱷᱟᱹᱣ ᱦᱩᱭᱩᱜᱼᱟ ᱚᱲᱟᱜ ᱜᱮ᱾ ᱱᱚᱝᱠᱟ ᱱᱤᱛᱚᱜ ᱫᱚ ᱡᱮ ᱡᱟᱦᱟᱨ ᱟᱛᱟᱝ ᱴᱷᱤᱠ ᱠᱟᱛᱮᱫ ᱡᱚᱢ ᱵᱟᱲᱟ ᱠᱟᱛᱮᱫ ᱩᱴᱷᱟᱹᱣ᱾ ᱤᱧ ᱫᱚ ᱱᱟᱦᱟᱜ ᱛᱟᱵᱚ ᱛᱮᱦᱮᱧ ᱫᱚ ᱱᱟᱦᱟᱜ ᱦᱚᱛᱚᱫ ᱯᱤᱴᱷᱟᱹ ᱞᱟᱹᱜᱤᱫ ᱤᱧ ᱪᱟᱹᱞᱟᱹᱣ ᱠᱚ ᱢᱮᱱᱟ, ᱜᱩᱞᱟᱹᱭᱟᱜ ᱱᱟᱦᱟᱜ᱾ ᱱᱚᱜᱼᱚᱭ ᱜᱮᱫ ᱮᱜ ᱟᱹᱧ ᱟᱨ ᱦᱩᱰᱤᱧ ᱦᱩᱰᱤᱧ ᱯᱤᱥ ᱮᱜ ᱟᱹᱧ, ᱵᱟᱠᱷᱟᱡ ᱯᱤᱴᱷᱟᱹ ᱨᱮ ᱰᱷᱟᱢᱯᱟ ᱰᱷᱚᱢᱯᱮ ᱧᱮᱞᱚᱜᱼᱟ᱾ ᱚᱱᱟᱛᱮ ᱦᱩᱰᱤᱧ ᱦᱩᱰᱤᱧ ᱯᱤᱥ ᱟᱛᱮᱫ ᱢᱟᱲᱟᱝ ᱛᱤᱠᱤ ᱤᱥᱤᱱᱟᱹᱧ ᱟᱨ ᱛᱟᱭᱚᱢ ᱱᱟᱦᱟᱜ ᱪᱮᱫ ᱞᱮᱠᱟᱧ ᱯᱤᱴᱷᱟᱹᱭᱮᱜᱼᱟ ᱱᱟᱦᱟᱜ ᱤᱧ ᱫᱮᱠᱷᱟᱣ ᱟᱯᱮᱭᱟ᱾ ᱯᱷᱟᱭᱱᱟᱞᱤ ᱜᱮᱫ ᱠᱮᱜ ᱟᱹᱧ ᱱᱟᱦᱟᱜ, ᱜᱮᱫ ᱦᱩᱭ ᱠᱮᱜ ᱟᱹᱧ ᱟᱨ ᱴᱟᱭᱤᱢ ᱞᱟᱜᱟᱣ ᱮᱱᱟ ᱦᱩᱰᱤᱧ ᱦᱩᱰᱤᱧ ᱜᱮᱫ ᱞᱟᱹᱜᱤᱫ ᱛᱮ᱾ ᱱᱚᱜᱼᱚᱭ ᱱᱚᱝᱠᱟ ᱪᱤᱨᱤ ᱵᱤᱫᱽᱨᱤ᱾ ᱟᱨ ᱱᱤᱛᱚᱜ ᱱᱚᱣᱟ ᱵᱩᱞᱩᱝ ᱟᱨ ᱥᱟᱥᱟᱝ ᱮᱢ ᱟᱛᱮᱱ ᱯᱨᱮᱥᱟᱨ ᱠᱩᱠᱟᱨ ᱨᱤᱧ ᱛᱤᱠᱤᱭᱟ, ᱪᱮᱫᱟᱜ ᱡᱮ ᱴᱟᱭᱤᱢ ᱠᱚᱢ ᱴᱟᱭᱤᱢ ᱨᱮ, ᱟᱨ ᱯᱨᱮᱥᱟᱨ ᱠᱩᱠᱟᱨ ᱨᱮᱫᱚ ᱞᱚᱜᱚᱱ ᱤᱥᱤᱱᱚᱜᱼᱟ᱾ ᱟᱨ ᱛᱤᱠᱤ ᱟᱛᱮᱱ ᱱᱟᱦᱟᱜ ᱩᱛᱩ ᱦᱩᱭᱩᱜᱼᱟ ᱟᱨ ᱯᱤᱴᱷᱟᱹ᱾ ᱯᱷᱟᱭᱱᱟᱞ ᱛᱤᱠᱤ ᱤᱥᱤᱱ ᱮᱱᱟ, ᱟᱨ ᱱᱚᱰᱮ ᱢᱚᱥᱞᱟᱧ ᱠᱚᱥᱟᱣᱮᱜᱼᱟ ᱟᱨ ᱱᱟᱦᱟᱜ ᱩᱛᱩ ᱦᱩᱭᱩᱜᱼᱟ᱾ ᱟᱨ ᱱᱚᱰᱮ ᱫᱚ ᱱᱟᱦᱟᱜ ᱤᱧ ᱞᱟᱜᱟᱣ ᱠᱟᱜᱼᱟ ᱡᱤᱨᱟ, ᱜᱚᱴᱟ ᱡᱤᱨᱟ ᱜᱮ, ᱟᱨ ᱟᱫᱟ ᱟᱨ ᱨᱟᱹᱥᱩᱱ, ᱯᱮᱸᱭᱟᱡᱽ, ᱢᱟᱹᱨᱤᱪ᱾ ᱛᱟᱦᱞᱮ ᱩᱛᱩ ᱫᱚ ᱱᱟᱦᱟᱜ ᱱᱚᱜᱼᱚᱭ ᱠᱚᱢᱯᱞᱤᱴ ᱮᱱᱟ᱾ ᱱᱚᱰᱮ ᱱᱟᱦᱟᱜ ᱦᱚᱞᱚᱝ ᱢᱮᱥᱟ ᱦᱩᱭᱩᱜᱼᱟ᱾ ᱟᱨ ᱱᱤᱛᱚᱜ ᱫᱚ ᱱᱟᱦᱟᱜ ᱱᱚᱜᱼᱚᱭ ᱜᱚᱨᱚᱢ ᱢᱚᱥᱞᱟ ᱠᱚ ᱢᱮᱥᱟ ᱧᱚᱜ ᱦᱩᱭᱩᱜ ᱠᱟᱱᱟ, ᱴᱮᱥᱴᱤ ᱫᱷᱟᱨᱟ᱾ ᱟᱨ ᱱᱚᱜᱼᱚᱭ ᱫᱚ ᱱᱟᱦᱟᱜ ᱫᱷᱩᱱᱤᱭᱟᱹ ᱜᱩᱸᱰᱟᱹ᱾ ᱟᱨ ᱩᱛᱩ ᱫᱚ ᱱᱟᱦᱟᱜ ᱯᱷᱟᱭᱱᱟᱞ ᱤᱥᱤᱱ ᱮᱱᱟ᱾ ᱟᱨ ᱱᱚᱣᱟ ᱦᱚᱞᱚᱝ ᱱᱟᱦᱟᱜ ᱱᱤᱛᱚᱜ ᱫᱚ ᱱᱚᱰᱮ ᱢᱮᱥᱟ ᱦᱩᱭᱩᱜᱼᱟ᱾ ᱟᱨ ᱱᱟᱦᱟᱜ ᱥᱤᱯᱤ ᱦᱩᱭᱩᱜᱼᱟ᱾ ᱛᱤ ᱛᱮᱢᱟ ᱞᱚᱞᱚ ᱜᱮᱭᱟ, ᱱᱚᱣᱟ ᱠᱷᱩᱥᱱᱤ ᱛᱮᱜᱮ ᱵᱚ ᱞᱮᱴᱚᱭᱟ᱾ ᱱᱚᱜᱼᱚᱭ ᱱᱟᱦᱟᱜ ᱯᱩᱨᱟᱹ ᱥᱤᱯᱤ ᱢᱤᱞᱟᱹᱣ ᱢᱤᱞᱟᱹᱣ ᱠᱮᱜ ᱟᱹᱧ, ᱥᱤᱯᱤ ᱢᱤᱞᱟᱹᱣ ᱢᱤᱞᱤ ᱠᱮᱜ ᱟᱹᱧ᱾ ᱛᱚ ᱱᱟᱥᱮᱱᱟᱜ ᱤᱧ ᱨᱟᱲᱮᱡ ᱧᱚᱜ ᱦᱚᱪᱚᱣᱟᱜᱼᱟ, ᱵᱟᱝᱠᱷᱟᱱ ᱞᱚᱞᱚᱣᱟ᱾ ᱟᱨ ᱱᱟᱦᱟᱜ ᱤᱧ ᱯᱤᱴᱷᱟᱹᱭᱟ᱾ ᱛᱟᱣᱟ ᱠᱚᱧ ᱜᱟᱥᱟᱣ ᱨᱮᱰᱤ ᱟᱠᱟᱜᱼᱟ᱾ ᱟᱨ ᱱᱚᱰᱮ ᱜᱤᱧ ᱯᱤᱴᱷᱟᱹᱭᱟ ᱱᱟᱦᱟᱜ, ᱪᱮᱫᱟᱜ ᱪᱮ ᱚᱱᱟ ᱪᱩᱞᱦᱟᱹ ᱥᱮᱫ ᱨᱮ ᱥᱚᱠᱛᱚ ᱥᱤᱛᱩᱝ ᱠᱟᱱᱟ᱾ ᱦᱳᱭ ᱵᱟ, ᱯᱤᱴᱷᱟᱹ ᱡᱚᱢᱟᱢ ᱪᱮ? ᱟᱨ ᱥᱩᱞᱩᱡ ᱠᱚᱢ ᱡᱚᱢ ᱢᱮᱥᱟᱭᱮᱫ ᱛᱚ? ᱚᱱᱠᱟᱭ ᱢᱮ᱾ ᱫᱟᱲᱮᱭᱟᱜ ᱠᱟᱹᱱᱟᱹᱧ ᱪᱮ ᱱᱟᱦᱟᱜ ᱵᱟᱝᱟ᱾ ᱟᱨ ᱛᱟᱣᱟ ᱞᱚᱞᱚᱭᱮᱱᱟ ᱛᱟᱵᱚᱱ, ᱱᱤᱛᱚᱝ ᱫᱚ ᱥᱩᱱᱩᱢ ᱵᱚ ᱫᱩᱞ ᱧᱚᱜᱟᱜᱼᱟ᱾ ᱮᱴᱟᱜ ᱠᱚᱨᱮᱧ ᱫᱩᱞ ᱞᱟᱹᱜᱤᱫ ᱱᱟᱦᱟᱜ ᱤᱧ ᱫᱚ᱾ ᱟᱨ ᱱᱚᱣᱟ ᱥᱟᱨᱡᱚᱢ ᱥᱟᱠᱟᱢ ᱱᱚᱜᱼᱚᱭ ᱛᱟᱨᱟ, ᱟᱨ ᱱᱚᱝᱠᱟ ᱧᱚᱜᱟ ᱜᱚᱴᱟ ᱯᱟᱥᱴᱟ᱾ ᱟᱨ ᱥᱩᱱᱩᱢ ᱞᱚᱞᱚ ᱧᱚᱜ ᱟᱛᱮ ᱱᱟᱦᱟᱜ ᱪᱟᱯᱟ ᱦᱩᱭᱩᱜᱼᱟ᱾ ᱯᱷᱟᱭᱱᱟᱞᱤ ᱛᱟᱣᱟ ᱞᱚᱞᱚᱭᱮᱱᱟ ᱱᱟᱦᱟᱜ, ᱥᱩᱱᱩᱢ ᱠᱚ ᱞᱚᱞᱚᱭᱮᱱᱟ ᱟᱨᱤᱧ ᱟᱬᱜᱚ ᱠᱮᱜᱼᱟ᱾ ᱱᱤᱛᱚᱝ ᱫᱚ ᱮᱢᱟ ᱵᱚ ᱞᱮᱴᱚ, ᱡᱟᱦᱟᱸ ᱵᱚ ᱥᱤᱯᱤ ᱟᱠᱟᱫᱼᱟ ᱚᱱᱟ᱾ ᱥᱚᱨ ᱜᱚᱰᱚ ᱜᱚᱫ ᱢᱮ᱾ ᱱᱤᱱᱟᱹᱜ ᱜᱮᱵᱚ ᱯᱤᱴᱷᱟᱹ ᱢᱟᱲᱟᱝ᱾ ᱱᱚᱰᱮ ᱫᱟᱜ ᱤᱧ ᱥᱩᱨ ᱟᱠᱟᱫᱼᱟ᱾ ᱱᱚᱜᱼᱚᱭ ᱱᱟᱦᱟᱜ ᱤᱧ ᱪᱟᱨᱯᱟ ᱠᱮᱜᱼᱟ, ᱟᱨ ᱜᱩᱞᱟᱹᱭ ᱢᱟ ᱱᱟᱦᱟᱜ ᱵᱟᱹᱧ ᱪᱟᱨᱯᱟ ᱫᱟᱲᱮᱭᱟᱫᱟ, ᱟᱨ ᱞᱚᱞᱚ ᱠᱟᱱᱟ᱾ ᱱᱚᱜᱼᱚᱭ ᱥᱟᱨᱜᱟ ᱜᱮᱨᱟᱜ ᱞᱮᱠᱟ ᱜᱮ ᱱᱟᱦᱟᱜ ᱤᱧ ᱜᱩᱞᱟᱹᱭ ᱟᱠᱟᱫᱼᱟ᱾ ᱱᱚᱜᱼᱚᱭ ᱱᱟᱦᱟᱜ ᱛᱟᱵᱚ ᱢᱤᱫ ᱯᱟᱥᱴᱟ ᱫᱚ ᱱᱟᱦᱟᱜ ᱤᱥᱤᱱ ᱮᱱᱟ, ᱟᱨ ᱢᱤᱫ ᱯᱟᱥᱴᱟ ᱛᱮᱢᱟ ᱯᱤᱴᱷᱟᱹ ᱠᱚᱢᱟ ᱵᱟᱭ ᱤᱥᱤᱱᱚᱜᱼᱟ, ᱚᱱᱟ ᱠᱷᱟᱹᱛᱤᱨ ᱱᱟᱦᱟᱜ ᱩᱞᱴᱟᱹ ᱧᱚᱜᱟᱜᱼᱟ ᱵᱚ᱾ ᱟᱫᱚ ᱱᱟᱦᱟᱜ ᱨᱟᱹᱯᱩᱫᱚᱜ ᱠᱷᱟᱱ ᱨᱟᱹᱯᱩᱫᱚᱜᱼᱟ ᱱᱟᱦᱟᱜ᱾ ᱫᱤᱵᱟ! ᱨᱟᱹᱯᱩᱫᱚᱜ ᱞᱮᱠᱟᱧ ᱵᱩᱡᱷᱟᱹᱣᱮᱫ ᱫᱚ᱾ ᱵᱟᱭ ᱨᱟᱹᱯᱩᱫ ᱞᱮᱱᱟ᱾ ᱛᱟᱡᱟ ᱜᱮ ᱧᱮᱞᱚᱜ ᱠᱟᱱᱟ᱾ ᱱᱟ ᱵᱟᱵᱚᱡ ᱵᱟᱵᱟ ᱚᱲᱟᱜ ᱮ ᱥᱮᱴᱮᱨ ᱮᱱᱟ ᱛᱟᱵᱚ᱾ ᱦᱟᱭᱫᱨᱟᱵᱟᱫᱽ ᱠᱷᱚᱱ ᱠᱚ ᱦᱮᱡ ᱟᱠᱟᱱᱟ᱾ ᱟᱨ ᱱᱤᱛᱚᱝ ᱫᱚ ᱯᱩᱨᱟᱹ ᱣᱮᱞᱰᱤᱝ ᱠᱟᱹᱢᱤ ᱨᱮ ᱪᱷᱩᱴᱟᱹᱣ ᱩᱛᱟᱹᱨ ᱮᱱᱟ ᱫᱚᱲᱦᱟ᱾ ᱮᱢᱟᱨᱡᱮᱱᱥᱤ ᱯᱩᱨᱟᱹ, ᱵᱟᱠᱷᱟᱱ ᱠᱚ ᱨᱩᱦᱤᱫ ᱠᱟᱱᱟ ᱥᱚᱠᱛᱚ᱾ ᱪᱮᱫ ᱟᱨ ᱟᱵᱚᱣᱟᱜ ᱢᱟ ᱵᱟᱨᱭᱟ ᱯᱮᱭᱟ ᱵᱮᱯᱟᱨ, ᱦᱟᱱᱛᱮ ᱦᱚᱸ ᱵᱟᱝ ᱛᱮᱦᱚᱸ ᱦᱟᱱᱛᱮ ᱦᱚᱸ ᱡᱟᱞᱟ, ᱱᱚᱛᱮ ᱵᱟᱝ ᱛᱮᱦᱚᱸ ᱱᱚᱛᱮ ᱡᱟᱞᱟ᱾ ᱟᱢ ᱫᱚ ᱮᱠᱞᱟ ᱛᱮᱜᱮ ᱡᱚᱛᱚᱣᱟᱜ ᱜᱚᱜ ᱥᱟᱱᱟᱭᱮᱫ ᱢᱮ ᱫᱚ᱾ ᱚᱱᱠᱟ ᱜᱮ ᱟᱨᱮᱢ ᱪᱤᱠᱟᱹᱭᱟ, ᱵᱟᱝ ᱧᱟᱢᱚᱜ ᱡᱚᱢ ᱢᱟ ᱡᱚᱛᱚᱣᱟᱜ ᱜᱮ, ᱦᱟᱯᱮ ᱱᱚᱣᱟ ᱫᱚ ᱵᱟᱭ ᱧᱟᱢᱚᱜ ᱠᱟᱱᱟ, ᱦᱟᱱᱟ ᱨᱮᱦᱚᱸᱧ ᱡᱚᱢ ᱦᱟᱛᱟᱲᱟ᱾ ᱵᱚᱰᱚᱡ ᱦᱟᱺᱰᱤ ᱵᱟᱭ ᱧᱟᱢᱚᱜ ᱠᱟᱱᱟ, ᱛᱟᱝ ᱦᱟᱺᱰᱤ ᱨᱮᱦᱚᱸ ᱧᱩ ᱦᱟᱛᱟᱲᱟ᱾ ᱛᱟᱝ ᱦᱟᱺᱰᱤ ᱵᱟᱝ ᱨᱮᱦᱚᱸ ᱵᱮᱨᱮᱞ ᱫᱟᱜ ᱨᱮᱦᱚᱸ᱾ ᱴᱷᱤᱠ ᱜᱮᱭᱟ᱾ ᱦᱟᱲᱟᱢ ᱵᱟ ᱛᱟᱵᱚ ᱪᱮᱠᱤᱱ ᱵᱟᱠᱷᱨᱟ ᱦᱮᱡ ᱟᱠᱟᱱᱟ᱾ ᱰᱟᱹᱝᱨᱤ ᱠᱚ ᱟᱹᱜᱩ ᱠᱮᱫ ᱠᱚᱣᱟ ᱠᱚ ᱪᱮ ᱵᱟᱝᱟ? ᱪᱤᱞᱤᱢ ᱧᱮᱞᱮᱫ ᱠᱚᱣᱟ? ᱪᱤᱞᱤᱢ ᱧᱮᱞᱮᱫ ᱠᱚᱣᱟ? ᱪᱤᱞᱤ? ᱪᱤᱞᱤ? ᱰᱟᱹᱝᱨᱤ᱾ ᱦᱚᱸ᱾ ᱟᱹᱜᱩ ᱠᱮᱫ ᱠᱚᱣᱟ ᱪᱮ ᱠᱚ? ᱤᱫᱩ ᱪᱚ᱾ ᱧᱮᱞ ᱧᱟᱢ ᱞᱮᱫ ᱠᱚᱣᱟᱢ ᱪᱮ ᱵᱟᱝ? ᱦᱮᱸ? ᱧᱮᱞ ᱧᱟᱢ ᱞᱮᱫ ᱠᱚᱣᱟᱢ ᱪᱮ ᱵᱟᱝ? ᱦᱮᱸ᱾ ᱦᱮᱸ᱾ ᱫᱤᱱ ᱯᱷᱳᱴᱳᱧ ᱠᱟᱱᱟ᱾ ᱯᱷᱳᱴᱳ ᱧᱚᱜᱮᱫ ᱢᱤᱭᱟᱹᱧ ᱦᱟᱯᱮ᱾ ᱦᱮᱸ? ᱧᱮᱞ ᱵᱟᱲᱟ ᱢᱮᱭᱟᱞᱮ᱾ ᱦᱳᱭ, ᱫᱤᱱ ᱜᱮᱢ ᱯᱷᱳᱴᱳᱧ ᱠᱟᱱᱟ᱾ ᱫᱤᱱ ᱵᱟᱠᱷᱟᱱ ᱫᱚ ᱚᱠᱟ ᱦᱤᱞᱳᱜ ᱚᱠᱟ ᱞᱮᱠᱟᱢ ᱧᱮᱞᱚᱜ ᱠᱟᱱᱟ? ᱦᱮᱸ? ᱚᱠᱟ ᱦᱤᱞᱳᱜ ᱚᱠᱟ ᱞᱮᱠᱟᱢ ᱧᱮᱞᱚᱜ ᱠᱟᱱᱟ? ᱚᱠᱟ ᱞᱮᱠᱟᱧ ᱧᱮᱞᱚᱜ ᱠᱟᱱᱟ? ᱯᱩᱸᱰ ᱜᱮ᱾ ᱟᱨ ᱱᱚᱰᱮ ᱫᱚ ᱱᱟᱦᱟᱜ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱟᱦᱟᱜ ᱵᱩᱨᱩ ᱯᱤᱛᱟᱹᱲᱩ᱾ ᱟᱨ ᱱᱚᱜᱼᱚᱭ ᱦᱚᱯᱚᱱ ᱟᱭᱳ ᱱᱟᱦᱟᱜ ᱮ ᱦᱚᱭᱚᱭᱮᱫᱼᱟ, ᱱᱚᱣᱟ ᱛᱤᱠᱤᱭᱟᱞᱮ᱾ ᱟᱨ ᱱᱟᱦᱟᱜ ᱡᱚᱢ ᱦᱩᱭᱩᱜᱼᱟ ᱜᱟᱯᱟ ᱥᱮᱛᱟᱜ᱾ ᱛᱮᱦᱮᱧ ᱫᱚ ᱛᱤᱠᱤ ᱨᱚᱯᱟᱢ ᱟᱨ ᱫᱟᱜ ᱨᱮᱞᱮ ᱡᱚᱵᱮ ᱠᱟᱜᱼᱟ᱾ ᱟᱨ ᱟᱹᱭᱩᱵ ᱞᱟᱹᱜᱤᱫ ᱤᱥᱤᱱ ᱵᱟᱥᱟᱝ ᱠᱚ ᱦᱩᱭᱱᱟ ᱟᱨ ᱡᱚᱢ ᱠᱚ ᱪᱷᱩᱴᱟᱹᱣ ᱟᱠᱟᱱᱟ ᱱᱟᱦᱟᱜ ᱛᱟᱞᱮ᱾ ᱟᱨ ᱜᱤᱫᱽᱨᱟᱹ ᱟᱭᱳ ᱦᱚᱲ ᱢᱟ ᱛᱟᱭᱚᱢᱚᱜ ᱟᱢ ᱵᱟᱠᱷᱟᱱᱮᱢ ᱢᱟᱲᱟᱝ ᱠᱚᱜᱼᱟ᱾ ᱟᱨ ᱤᱧ ᱫᱚᱧ ᱛᱟᱭᱚᱢ ᱟᱠᱟᱱᱟ ᱛᱟᱵᱚ, ᱵᱟᱹᱵᱩᱧ ᱡᱟᱹᱯᱤᱫ ᱧᱚᱜ ᱠᱟᱫᱮᱭᱟ, ᱚᱱᱮ ᱡᱟᱹᱯᱤᱫ ᱠᱮᱫᱼᱟᱭ, ᱵᱮᱥ ᱵᱟᱭ ᱵᱩᱡᱷᱟᱹᱣᱮᱫᱼᱟ ᱢᱟᱫᱟ ᱛᱮ᱾ ᱱᱮᱛᱟᱨ ᱢᱟᱱᱮ ᱪᱮᱫ ᱤᱧ ᱢᱮᱱᱟ, ᱱᱤᱛᱚᱝ ᱜᱤᱫᱽᱨᱟᱹ ᱯᱩᱨᱟᱹ ᱴᱷᱚᱱᱰᱟ ᱧᱟᱢᱮᱫ ᱠᱚᱣᱟ, ᱱᱟᱣᱟ ᱱᱟᱣᱟ ᱨᱮᱭᱟᱲ ᱮᱦᱚᱵ ᱜᱚᱫᱚᱜ ᱠᱟᱱᱟ, ᱥᱤᱥᱤᱨ ᱠᱚ ᱯᱩᱨᱟᱹ ᱧᱩᱨᱩᱜ ᱠᱟᱱᱟ, ᱡᱟᱹᱯᱩᱫ ᱵᱟᱲᱟ ᱠᱮᱫᱼᱟᱭ ᱥᱮ, ᱚᱱᱟᱛᱮ ᱱᱟᱜ ᱜᱤᱫᱽᱨᱟᱹ ᱠᱚ ᱴᱷᱚᱱᱰᱟ ᱠᱚ ᱧᱟᱢᱮᱫ ᱠᱚᱣᱟ ᱞᱚᱜᱚᱱ ᱞᱚᱜᱚᱱ᱾ ᱟᱨ ᱢᱮᱰᱤᱥᱤᱱ ᱞᱤᱧ ᱟᱹᱜᱩ ᱟᱠᱟᱫᱮᱭᱟ, ᱡᱟᱦᱟᱸ ᱞᱮᱠᱟ ᱮᱦᱚᱵ ᱠᱮᱫᱮᱭᱟ ᱚᱱᱠᱟ ᱜᱮ ᱨᱟᱱ ᱞᱤᱧ ᱟᱹᱜᱩᱣᱟᱫᱮᱭᱟ, ᱮᱱᱠᱷᱟᱱ ᱠᱚᱢ ᱧᱚᱜ ᱟᱠᱟᱱᱟ᱾ ᱟᱨ ᱜᱤᱫᱽᱨᱟᱹ ᱠᱚ ᱛᱟᱵᱚ ᱨᱮᱭᱟᱜ ᱢᱟᱱᱮ ᱢᱟᱫᱟ ᱠᱚ ᱧᱟᱢ ᱠᱚ ᱠᱷᱟᱱ, ᱵᱟᱝᱠᱷᱟᱱ ᱥᱮᱬᱟ ᱦᱚᱲ ᱨᱮᱦᱚᱸ ᱞᱚᱜᱚᱱ ᱫᱷᱟᱨᱟ ᱨᱟᱱ ᱠᱚ ᱟᱹᱜᱩ ᱠᱟᱛᱮᱢ ᱡᱚᱢ ᱢᱟ, ᱵᱟᱝᱠᱷᱟᱱ ᱢᱟᱫᱟ ᱠᱟᱱᱟ 5-6 ᱫᱤᱱ ᱟᱨᱦᱚᱸ ᱠᱷᱩᱜ ᱚᱰᱚᱠᱚᱜ ᱠᱟᱱᱟ, ᱚᱱᱠᱟ ᱯᱨᱚᱵᱞᱮᱢ ᱦᱩᱭᱩᱜ ᱠᱟᱱᱟ ᱡᱚᱛᱚ ᱦᱚᱲᱟᱜ, ᱟᱹᱰᱤ ᱦᱚᱲᱟᱜ ᱜᱮ᱾ ᱛᱚ ᱚᱱᱮ ᱚᱱᱠᱟ ᱱᱟᱦᱟᱜ ᱞᱚᱜᱚᱱ ᱫᱷᱟᱨᱟ ᱨᱟᱱ ᱠᱚ ᱟᱹᱜᱩ ᱠᱟᱛᱮᱢ ᱡᱚᱢ ᱛᱟᱵᱚᱱ ᱯᱮ᱾ ᱟᱨ ᱛᱮᱦᱮᱧ ᱫᱚ ᱱᱟᱦᱟᱜ ᱵᱩᱫᱷᱵᱟᱨ ᱠᱟᱱᱟ, ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱡᱤᱞ ᱟᱹᱜᱩ ᱟᱠᱟᱫ ᱞᱮ᱾ ᱛᱮᱦᱮᱧ ᱫᱚ ᱟᱞᱮ ᱫᱚ ᱦᱟᱯᱛᱟ ᱵᱤᱡᱮᱛᱟᱲᱟ ᱦᱟᱴ, ᱛᱚ ᱵᱟᱵᱟ ᱪᱟᱞᱟᱣ ᱞᱮᱱᱟᱭ ᱦᱟᱴ, ᱛᱚ ᱡᱤᱞ ᱟᱹᱜᱩ ᱟᱠᱟᱫ ᱟᱭ, ᱥᱤᱢ ᱡᱤᱞ ᱜᱮ, ᱚᱱᱟ ᱠᱚ ᱩᱛᱩ ᱦᱩᱭᱱᱟ᱾ ᱟᱨ ᱱᱤᱛᱚᱜ ᱫᱚ ᱵᱟᱹᱵᱩ ᱟᱡ ᱵᱟᱵᱟ ᱦᱟᱱᱛᱮ ᱨᱮ ᱯᱟᱹᱜ ᱜᱩᱨ ᱠᱟᱱᱟᱭ᱾ ᱟᱨ ᱤᱧ ᱦᱚᱸ ᱡᱚᱢ ᱧᱚᱜᱟᱹᱧ ᱟᱨ ᱡᱟᱹᱯᱤᱫ ᱦᱩᱭᱩᱜᱼᱟ, ᱟᱹᱰᱤ ᱡᱳᱨ ᱨᱮᱭᱟᱲ ᱠᱟᱱᱟ᱾ ᱟᱞᱮ ᱥᱮᱱ ᱫᱚ ᱯᱩᱨᱟᱹ ᱨᱮᱭᱟᱲ ᱠᱟᱱᱟ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱡᱚᱦᱟᱨ ᱜᱮ᱾ ᱧᱟᱯᱟᱢ ᱟᱵᱚ ᱱᱮᱠᱥᱴ ᱵᱞᱚᱜ ᱨᱮ᱾ ᱡᱩᱫᱤ ᱵᱷᱤᱰᱤᱭᱳ ᱯᱮ ᱠᱩᱥᱤᱭᱟᱫᱟ, ᱞᱟᱭᱤᱠ ᱠᱟᱜ ᱯᱮ᱾ ᱚᱠᱚᱭ ᱠᱚ ᱪᱮᱱᱮᱞ ᱨᱮᱱᱟᱜ ᱛᱟᱵᱚ ᱱᱟᱣᱟ ᱜᱮᱭᱟ ᱯᱮ, ᱮᱱᱠᱷᱟᱱ ᱫᱚ ᱥᱟᱵᱥᱠᱨᱟᱭᱤᱵ ᱧᱚᱜ ᱠᱟᱜ ᱯᱮ᱾ ᱢᱟ ᱛᱚᱵᱮ ᱥᱟᱱᱟᱢ ᱠᱚ ᱵᱟᱭ ᱵᱟᱭ, ᱡᱚᱦᱟᱨ᱾